ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ ᱥᱟᱱᱟᱢ? ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱛᱚ ᱛᱮᱦᱮᱧ ᱤᱧ ᱩᱫᱩᱜ ᱟᱯᱮᱭᱟ, ᱟᱯᱮᱭᱟᱜ ᱤᱭᱩᱴᱤᱭᱩᱵᱽ ᱪᱮᱱᱮᱞ ᱡᱩᱫᱤ ᱢᱮᱱᱟᱜᱼᱟ, ᱛᱚ ᱟᱯᱮᱭᱟᱜ ᱵᱮᱱᱟᱨ ᱤᱢᱮᱡᱽ ᱥᱮ ᱠᱚᱵᱷᱟᱨ ᱯᱷᱳᱴᱳ ᱪᱤᱠᱟᱹᱛᱮ ᱯᱮ ᱪᱮᱧᱡᱟ ᱥᱮ ᱯᱮ ᱞᱟᱜᱟᱣᱟ᱾ ᱛᱚ ᱚᱱᱟᱜᱮ ᱟᱯᱮᱧ ᱩᱫᱩᱜ ᱟᱯᱮᱭᱟ ᱟᱹᱰᱤ ᱤᱡᱤ ᱛᱟᱹᱨᱤᱠᱟ ᱛᱮ᱾ ᱛᱚ ᱡᱚᱛᱚ ᱠᱷᱚᱱ ᱢᱟᱲᱟᱝ ᱨᱮ ᱤᱧᱟᱹᱜ ᱤᱭᱩᱴᱤᱭᱩᱵᱽ ᱪᱮᱱᱮᱞ ᱨᱮᱱᱟᱜ ᱜᱤᱧ ᱩᱫᱩᱜ ᱟᱯᱮᱭᱟ, ᱤᱧ ᱵᱮᱱᱟᱨ ᱤᱢᱮᱡᱽ ᱪᱮᱫ ᱞᱮᱠᱟ ᱢᱮᱱᱟᱜᱼᱟ ᱥᱮ ᱵᱟᱹᱱᱩᱜᱼᱟ᱾ ᱟᱨ ᱛᱚ ᱱᱚᱰᱮ ᱠᱤᱥᱠᱩ ᱴᱮᱠ ᱵᱚᱱ ᱥᱟᱨᱪᱟ᱾ ᱚᱱᱟ ᱞᱟᱛᱟᱨ ᱨᱮᱜᱮ ᱚᱞ ᱢᱮᱱᱟᱜᱼᱟ ᱠᱤᱥᱠᱩ ᱴᱮᱠ ᱥᱮ ᱠᱤᱥᱠᱩ ᱪᱮᱱᱮᱞ, ᱡᱟᱦᱟᱸᱴᱟᱜ ᱜᱮ, ᱤᱱᱟᱹ ᱛᱮᱦᱚᱸ ᱦᱤᱡᱩᱜᱼᱟ᱾ ᱛᱚ ᱯᱨᱚᱛᱷᱚᱢ ᱨᱮᱱᱟᱜ ᱠᱟᱱ ᱛᱤᱧᱟᱹ ᱤᱧᱟᱹᱜ, ᱱᱤᱭᱟᱹ ᱵᱚᱱ ᱠᱞᱤᱠᱟ᱾ ᱧᱮᱞᱟᱵᱚᱱ ᱱᱚᱰᱮ ᱵᱮᱱᱟᱨ ᱤᱢᱮᱡᱽ ᱵᱟᱹᱱᱩᱜᱼᱟ, ᱦᱳᱣᱟᱭᱤᱴ ᱜᱮᱭᱟ᱾ ᱛᱚ ᱱᱤᱭᱟᱹ ᱟᱵᱚ ᱵᱮᱱᱟᱨ ᱤᱢᱮᱡᱽ ᱪᱤᱠᱟᱹ ᱛᱮᱵᱚ ᱥᱮᱴᱟ? ᱛᱚ ᱟᱵᱚ ᱡᱚᱛᱚ ᱠᱷᱚᱱ ᱢᱟᱲᱟᱝ ᱨᱮ ᱠᱨᱳᱢ ᱵᱨᱟᱣᱡᱟᱨ ᱪᱟᱞᱟᱜ ᱦᱩᱭᱩᱜ ᱠᱟᱱᱟ᱾ ᱟᱨ ᱤᱱᱟᱹ ᱛᱟᱭᱚᱢ ᱟᱵᱚ ᱜᱩᱜᱩᱞ ᱨᱮ ᱵᱚᱞᱚ ᱠᱟᱛᱮ ᱤᱭᱩᱴᱤᱭᱩᱵᱽ ᱚᱞ ᱛᱟᱵᱚᱱ ᱦᱩᱭᱩᱜᱼᱟ, ᱚᱛᱷᱚᱵᱟ ᱱᱚᱝᱠᱟ ᱡᱩᱫᱤ ᱦᱤᱡᱩᱜᱼᱟ ᱤᱧ ᱞᱮᱠᱟᱜᱮ ᱤᱱᱴᱟᱨᱯᱷᱮᱥ ᱦᱮᱡ ᱠᱟᱛᱮ ᱡᱩᱫᱤ ᱤᱭᱩᱴᱤᱭᱩᱵᱽ ᱨᱮᱱᱟᱜ ᱟᱭᱠᱚᱱ ᱯᱮ ᱧᱮᱞᱟ, ᱛᱚ ᱚᱱᱟ ᱨᱮᱦᱚᱸ ᱯᱮ ᱠᱞᱤᱠᱟ᱾ ᱚᱱᱟ ᱨᱮ ᱠᱞᱤᱠ ᱞᱮᱠᱷᱟᱱ ᱜᱮ ᱪᱮᱛᱟᱱ ᱨᱮᱯᱮ ᱧᱮᱞᱟ, ᱡᱚᱛᱚ ᱠᱷᱚᱱ ᱪᱮᱛᱟᱱ ᱨᱮ ᱟᱨᱟᱜ ᱟᱭᱠᱚᱱ ᱢᱮᱱᱟᱜᱼᱟ, ᱚᱱᱟ ᱨᱮᱯᱮ ᱠᱞᱤᱠᱟ᱾ ᱚᱱᱟ ᱨᱮ ᱠᱞᱤᱠ ᱠᱟᱛᱮ ᱚᱸᱰᱮ ᱚᱞ ᱢᱮᱱᱟᱜᱼᱟ ᱰᱮᱥᱠᱴᱚᱯ ᱥᱟᱭᱤᱴ, ᱚᱱᱟ ᱨᱮᱯᱮ ᱠᱞᱤᱠᱟ᱾ ᱳᱠᱮ, ᱟᱨ ᱤᱱᱟᱹ ᱛᱟᱭᱚᱢ ᱟᱵᱚ ᱱᱟᱥᱮ ᱵᱚ ᱡᱩᱢ ᱧᱚᱜᱟ᱾ ᱡᱩᱢ ᱠᱟᱛᱮ ᱴᱷᱤᱠ ᱡᱚᱡᱚᱢ ᱟᱲᱮ ᱠᱚᱱᱟ ᱥᱮᱫ ᱵᱚᱱ ᱪᱟᱞᱟᱜᱼᱟ᱾ ᱧᱮᱞᱟᱵᱚᱱ ᱟᱵᱚ ᱯᱨᱚᱯᱷᱟᱭᱤᱞ ᱨᱮᱱᱟᱜ ᱯᱨᱚᱯᱷᱟᱭᱤᱞ ᱯᱤᱠᱪᱟᱨ ᱛᱟᱦᱮᱱᱟ, ᱯᱨᱚᱯᱷᱟᱭᱤᱞ ᱯᱤᱠᱪᱟᱨ ᱢᱤᱫᱴᱮᱱ ᱟᱭᱠᱚᱱ ᱛᱟᱦᱮᱱᱟ, ᱚᱱᱟ ᱵᱚᱱ ᱠᱞᱤᱠᱟ᱾ ᱚᱱᱟ ᱨᱮᱵᱚᱱ ᱠᱞᱤᱠ ᱞᱮᱠᱷᱟᱱ ᱜᱮ ᱧᱮᱞᱟᱵᱚᱱ ᱱᱚᱰᱮ ᱢᱤᱫᱴᱮᱱ ᱪᱮᱱᱮᱞ ᱢᱮᱱᱟᱜᱼᱟ, ᱚᱱᱟ ᱪᱮᱱᱮᱞ ᱵᱚᱱ ᱠᱞᱤᱠᱟ᱾ ᱪᱮᱱᱮᱞ ᱨᱮ ᱦᱮᱡ ᱞᱮᱱᱠᱷᱟᱱ, ᱠᱞᱤᱠ ᱞᱮᱠᱷᱟᱡ ᱜᱮ ᱦᱤᱡᱩᱜ ᱟᱵᱚᱱ ᱛᱚ ᱟᱵᱚᱣᱟᱜ ᱪᱮᱱᱮᱞ ᱨᱮᱱᱟᱜ ᱢᱮᱱ ᱤᱭᱟᱹ ᱨᱮ᱾ ᱛᱚ ᱱᱚᱰᱮ ᱪᱮᱱᱮᱞ ᱨᱮᱱᱟᱜ ᱠᱟᱥᱴᱚᱢᱟᱭᱤᱡᱽ ᱪᱮᱱᱮᱞ ᱚᱞ ᱢᱮᱱᱟᱜᱼᱟ, ᱚᱱᱟ ᱠᱟᱥᱴᱚᱢᱟᱭᱤᱡᱽ ᱪᱮᱱᱮᱞ ᱵᱚᱱ ᱞᱤᱱᱟ᱾ ᱛᱟᱨᱯᱚᱨᱮ ᱤᱱᱟᱹ ᱛᱟᱭᱚᱢ ᱵᱨᱮᱱᱰᱤᱝ ᱨᱮᱯᱮ ᱪᱟᱞᱟᱜ ᱛᱟᱵᱚᱱᱟ᱾ ᱵᱨᱮᱱᱰᱤᱝ ᱨᱮᱯᱮ ᱦᱤᱡᱩᱜᱼᱟ᱾ ᱛᱚ ᱵᱨᱮᱱᱰᱤᱝ ᱨᱮ ᱦᱮᱡ ᱞᱮᱱᱠᱷᱟᱱ ᱱᱚᱰᱮ ᱯᱮ ᱧᱮᱞᱟ, ᱱᱚᱜᱼᱚᱭ ᱧᱮᱞᱚᱜ ᱠᱟᱱᱟ ᱵᱮᱱᱟᱨ ᱤᱢᱮᱡᱽ᱾ ᱛᱚ ᱱᱤᱭᱟᱹ ᱨᱮᱱᱟᱜ ᱡᱚᱡᱚᱢ ᱟᱲᱮ ᱨᱮ, ᱱᱚᱜᱼᱚᱭ ᱡᱚᱡᱚᱢ ᱟᱲᱮ ᱨᱮ ᱱᱤᱭᱟᱹ ᱟᱯᱞᱳᱰ ᱵᱚᱱ ᱞᱤᱱᱟ᱾ ᱟᱯᱞᱳᱰ ᱵᱚᱱ ᱞᱤᱱᱟ᱾ ᱛᱚ ᱱᱚᱰᱮ ᱵᱨᱟᱣᱩᱡᱽ ᱨᱮ ᱦᱤᱡᱩᱜᱼᱟ᱾ ᱛᱚ ᱚᱱᱟ ᱛᱟᱭᱚᱢ ᱯᱤᱠᱥ ᱢᱮᱱᱟᱜᱼᱟ᱾ ᱛᱚ ᱱᱚᱰᱮ ᱠᱞᱤᱠᱟ᱾ ᱳᱠᱮ, ᱤᱱᱟᱹ ᱛᱟᱭᱚᱢ ᱵᱚᱱ ᱧᱮᱞᱟ ᱚᱸᱰᱮ ᱰᱟᱱ ᱢᱮᱱᱟᱜᱼᱟ, ᱰᱟᱱ ᱵᱚᱱ ᱠᱞᱤᱠᱟ᱾ ᱰᱟᱱ ᱨᱮ ᱠᱞᱤᱠ ᱞᱮᱠᱷᱟᱡ ᱜᱮ ᱳᱠᱮ, ᱧᱮᱞ ᱢᱮ ᱥᱮᱴ ᱮᱱᱟ ᱱᱚᱰᱮ᱾ ᱵᱮᱱᱟᱨ ᱵᱚᱱ ᱧᱮᱞᱮᱫ ᱠᱟᱱ ᱜᱮᱭᱟ, ᱤᱢᱮᱡᱽ ᱵᱮᱱᱟᱨ ᱥᱮᱴ ᱮᱱᱟ᱾ ᱛᱚ ᱤᱱᱟᱹ ᱛᱟᱭᱚᱢ ᱟᱵᱚ ᱡᱚᱡᱚᱢ ᱟᱲᱮ ᱥᱮᱫ ᱵᱚᱱ ᱪᱟᱞᱟᱜᱼᱟ, ᱪᱮᱛᱟᱱ ᱯᱟᱵᱽᱞᱤᱥ ᱢᱮᱱᱟᱜᱼᱟ, ᱚᱱᱟ ᱨᱮᱵᱚᱱ ᱞᱤᱱ ᱜᱚᱫ ᱠᱟᱜᱼᱟ, ᱯᱟᱵᱽᱞᱤᱥ ᱵᱚᱱ ᱞᱤᱱᱟ᱾ ᱛᱚ ᱧᱮᱞᱮᱫ ᱠᱟᱱᱟ ᱵᱚᱱ ᱱᱚᱰᱮ ᱱᱚᱜᱼᱚᱭ ᱥᱮᱴ ᱮᱱᱟ᱾ ᱛᱚ ᱳᱠᱮ, ᱠᱚᱢᱯᱞᱤᱴ ᱮᱱᱟ᱾ ᱚᱸᱰᱮ ᱠᱚᱢᱯᱞᱤᱴ ᱚᱞ ᱩᱫᱩᱜ ᱠᱮᱜᱼᱟ ᱞᱟᱛᱟᱨ ᱨᱮ, ᱪᱮᱧᱡᱮᱥ ᱯᱟᱵᱽᱞᱤᱥᱰ᱾ ᱛᱚ ᱟᱵᱚ ᱱᱤᱛᱚᱜ ᱵᱚᱱ ᱨᱩᱣᱟᱹᱲ ᱠᱟᱛᱮ ᱵᱚᱱ ᱧᱮᱞ ᱠᱟᱜ ᱞᱮᱜᱮ ᱪᱮᱫ ᱞᱮᱠᱟ ᱥᱮᱴ ᱮᱱᱟ ᱥᱮ ᱵᱟᱝ᱾ ᱛᱚ ᱱᱟᱥᱮ ᱱᱚᱰᱮ ᱵᱚᱱ ᱥᱞᱟᱭᱤᱰ ᱰᱟᱣᱩᱱ ᱞᱮᱠᱷᱟᱡ ᱜᱮ, ᱳᱠᱮ, ᱧᱮᱞ ᱠᱮᱫᱟ ᱯᱮ ᱜᱟᱭᱤᱥ, ᱛᱚ ᱪᱮᱫ ᱞᱮᱠᱟ ᱥᱮᱴ ᱦᱩᱭᱱᱟ᱾ ᱛᱚ ᱟᱯᱮ ᱦᱚᱸ ᱱᱚᱝᱠᱟ ᱜᱮ ᱟᱹᱰᱤ ᱤᱡᱤ ᱛᱟᱹᱨᱤᱠᱟ ᱛᱮᱯᱮ ᱥᱮᱴ ᱫᱟᱲᱮᱭᱟᱜᱼᱟ᱾ ᱛᱚ ᱡᱚᱛᱚ ᱦᱚᱲ ᱞᱟᱭᱤᱠ, ᱥᱮᱭᱟᱨ, ᱠᱚᱢᱮᱱᱴ ᱟᱞᱚᱯᱮ ᱦᱤᱲᱤᱧ ᱛᱟᱵᱚᱱᱟ᱾ ᱟᱨ ᱤᱧᱟᱹᱜ ᱤᱭᱩᱴᱤᱭᱩᱵ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ Hey there. R Subscribe to my channel. And also press this bell icon.